ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱛᱮᱦᱮᱧᱟᱜ ᱛᱟᱨᱟᱥᱤᱧ 5:30 ᱵᱟᱡᱟᱜ ᱨᱮᱭᱟᱜ ᱥᱟᱱᱛᱟᱲᱤ ᱟᱠᱷᱲᱟ᱾ ᱱᱤᱛᱚᱜ ᱟᱸᱡᱚᱢ ᱛᱟᱵᱚᱱ ᱯᱮ ᱜᱟᱭᱟᱱ ᱵᱟᱹᱡᱟᱹᱞ᱾ ᱛᱮᱦᱮᱧᱟᱜ ᱜᱟᱭᱟᱱ ᱵᱟᱹᱡᱟᱹᱞ᱾ ᱚᱞ ᱟᱠᱟᱫᱟᱭ ᱫᱤᱞᱤᱯ ᱦᱮᱢᱵᱽᱨᱚᱢ᱾ ᱥᱟᱯᱲᱟᱣ ᱟᱠᱟᱫᱟᱭ ᱯᱚᱨᱤᱢᱚᱞ ᱦᱮᱢᱵᱽᱨᱚᱢ᱾ ᱜᱟᱭᱟᱱ ᱵᱟᱹᱡᱟᱹᱞ᱾ ᱢᱤᱫ ᱯᱟᱹᱭ, 10 ᱯᱟᱹᱭ, 30 ᱯᱟᱹᱭ, ᱢᱚᱬᱮ ᱯᱟᱹᱭ᱾ ᱮᱭ ᱢᱚᱫᱷᱩ, ᱴᱷᱤᱠ ᱥᱟᱺᱦᱤᱡ ᱥᱚᱝ ᱢᱮᱥᱮ᱾ 60 ᱯᱟᱹᱭ, ᱟᱨᱮ ᱯᱟᱹᱭ᱾ ᱢᱚᱦᱟᱡᱚᱱ ᱜᱚᱢᱠᱮ, ᱢᱚᱦᱟᱡᱚᱱ ᱜᱚᱢᱠᱮ, ᱩᱱᱟᱹᱜ ᱦᱳᱲᱳᱧ ᱟᱹᱜᱩ ᱠᱮᱫ ᱨᱮᱦᱚᱸ 100 ᱯᱟᱹᱭ ᱵᱟᱝ ᱦᱩᱭ ᱞᱮᱱ ᱛᱤᱧᱟ ᱢᱚᱦᱟᱡᱚᱱ ᱜᱚᱢᱠᱮ᱾ ᱦᱳᱲᱳ ᱢᱟ ᱪᱟᱵᱟᱭᱮᱱ ᱛᱤᱧ ᱫᱚ᱾ ᱢᱚᱦᱟᱡᱚᱱ ᱜᱚᱢᱠᱮ, ᱢᱤᱫ ᱫᱷᱟᱣ 100 ᱯᱟᱹᱭ ᱞᱟᱹᱭ ᱢᱮ ᱢᱚᱦᱟᱡᱚᱱ ᱜᱚᱢᱠᱮ᱾ ᱟᱢᱟᱜ ᱡᱟᱸᱜᱟ ᱨᱤᱧ ᱚᱢᱟᱜᱚᱜ ᱠᱟᱱᱟ ᱢᱚᱦᱟᱡᱚᱱ ᱜᱚᱢᱠᱮ, ᱫᱟᱭᱟ ᱠᱟᱛᱮ ᱢᱤᱫ ᱫᱷᱟᱣ 100 ᱯᱟᱹᱭ ᱞᱟᱹᱭ ᱢᱮ ᱢᱚᱦᱟᱡᱚᱱ ᱜᱚᱢᱠᱮ, 100 ᱯᱟᱹᱭ ᱞᱟᱹᱭ ᱢᱮ᱾ ᱵᱟᱹᱡᱟᱹᱞ, ᱦᱮᱭ ᱵᱟᱹᱡᱟᱹᱞ, ᱚᱲᱟᱜ ᱨᱮ ᱢᱮᱱᱟᱜ ᱢᱮᱭᱟ? ᱳ, ᱢᱟᱦᱟᱡᱚᱱ ᱵᱟᱹᱵᱩ, ᱦᱳᱭ, ᱦᱮᱱᱟᱜ ᱞᱮ ᱜᱮᱭᱟ᱾ ᱦᱚᱯᱚᱱ ᱢᱮ ᱵᱟᱹᱡᱟᱹᱞ ᱦᱚᱦᱚᱣᱟᱭ ᱢᱮ᱾ ᱡᱚᱛᱚ ᱥᱚᱵ ᱥᱩᱫ ᱦᱳᱲᱳ ᱮᱢᱚᱜ ᱫᱚᱵᱤᱱ ᱦᱤᱲᱤᱧ ᱠᱮᱫᱟ ᱥᱮ ᱪᱮᱛᱟ, ᱦᱮᱸ? ᱱᱩᱠᱩ ᱥᱟᱱᱛᱟᱲ ᱫᱚᱵᱚᱱ ᱥᱟᱥᱮᱛ ᱞᱮᱠᱚ ᱠᱷᱟᱱ ᱩᱭᱦᱟᱹᱨ ᱵᱟᱝ ᱛᱟᱦᱮᱱ ᱛᱟᱠᱚᱣᱟ᱾ ᱦᱮᱸ? ᱦᱚᱦᱚᱣᱟᱭ ᱢᱮ ᱵᱟᱹᱡᱟᱹᱞ᱾ ᱦᱮᱸ, ᱦᱚᱯᱚᱱᱤᱧ ᱢᱟ ᱚᱲᱟᱜ ᱨᱮ ᱵᱟᱹᱱᱩᱜ ᱜᱮ, ᱩᱱᱤ ᱫᱚ ᱠᱷᱟᱹᱨᱟᱹᱭ ᱨᱮ ᱦᱳᱲᱳᱭ ᱫᱟᱞ ᱮᱫᱟ᱾ ᱠᱷᱟᱹᱨᱟᱹᱭ ᱨᱮ? ᱛᱟᱦᱚᱞᱮ ᱠᱷᱟᱱ ᱛᱚ ᱚᱸᱰᱮ ᱠᱷᱚᱱ ᱜᱮ ᱥᱩᱫ ᱦᱳᱲᱳ ᱦᱟᱛᱟᱣ ᱜᱟᱱᱚᱜᱼᱟ᱾ ᱦᱮᱸ? ᱦᱮᱸ? ᱠᱷᱟᱹᱨᱟᱹᱭ ᱥᱮᱫ ᱜᱤᱧ ᱥᱮᱱ ᱞᱮᱱ ᱜᱮ, ᱦᱮᱸ? ᱦᱟᱰᱜᱟᱨ ᱨᱟᱯᱟᱜ ᱢᱟᱦᱟᱡᱚᱱ, ᱥᱩᱫ ᱡᱚᱢ ᱡᱚᱢ ᱛᱮᱢ ᱵᱟᱹᱨᱭᱟᱹᱣ ᱪᱟᱵᱟ ᱟᱠᱟᱱᱟ ᱵᱟᱝ? ᱥᱟᱱᱟᱢ ᱥᱚᱝᱥᱟᱨᱮᱢ ᱫᱷᱤᱸᱜᱟᱹᱞ ᱥᱟᱸᱜᱟᱞ ᱪᱟᱵᱟ ᱠᱮᱫ ᱛᱟᱞᱮᱭᱟ᱾ ᱢᱚᱨᱚᱱ ᱦᱚᱸ ᱵᱟᱹᱱᱩᱜ ᱛᱟᱢᱟ, ᱨᱟᱯᱟᱜ ᱞᱮᱢ ᱫᱚ᱾ ᱢᱟᱢᱤ, ᱢᱟᱢᱤ, ᱚᱠᱚᱭ ᱫᱚ ᱚᱱᱠᱟ ᱫᱚᱢ ᱮᱜᱮᱨᱮ ᱠᱟᱱᱟ? ᱳ, ᱥᱚᱢᱟᱭ ᱵᱷᱟᱹᱜᱽᱱᱟᱹ, ᱫᱮᱞᱟ, ᱫᱮᱞᱟ᱾ ᱩᱱᱤ ᱨᱩᱯᱩ ᱥᱤᱝ ᱢᱟᱦᱟᱡᱚᱱ ᱫᱚ ᱵᱟᱹᱧ ᱮᱜᱮᱨᱮ ᱠᱟᱱᱟ᱾ ᱩᱱᱤᱭᱟᱜ ᱠᱟᱛᱷᱟ ᱫᱚ ᱟᱞᱚᱢ ᱞᱟᱹᱭᱟ ᱢᱟᱢᱤ᱾ ᱨᱮᱸᱜᱮᱡ ᱦᱚᱲ ᱫᱚᱭ ᱥᱤᱞᱢᱤ ᱥᱤᱴᱤᱡ ᱪᱟᱵᱟ ᱠᱮᱫ ᱠᱚᱣᱟ᱾ ᱪᱮᱫ ᱟᱫᱚᱢ ᱪᱤᱠᱟᱹ ᱫᱟᱲᱮᱭᱟᱜᱼᱟ ᱵᱷᱟᱹᱜᱽᱱᱟᱹ? ᱥᱟᱦᱟᱣ ᱠᱟᱜ ᱜᱮ ᱦᱩᱭᱩᱜᱼᱟ᱾ ᱦᱮᱸ, ᱦᱮᱸᱫᱟ ᱵᱷᱟᱹᱜᱽᱱᱟᱹ, ᱪᱮᱫ ᱞᱟᱹᱠᱛᱤ ᱫᱚᱢ ᱦᱮᱡ ᱮᱱᱟ? ᱤᱭᱟᱹ ᱢᱟᱢᱤ, ᱦᱳᱲᱳ ᱫᱟᱞ ᱯᱟᱴᱟᱭ ᱫᱚᱧ ᱦᱮᱡ ᱞᱮᱱᱟ᱾ ᱮ ᱢᱟᱥᱮ, ᱛᱮᱦᱮᱧ ᱠᱷᱚᱱ ᱜᱮ ᱦᱳᱲᱳ ᱫᱟᱞ ᱫᱚᱞᱮ ᱫᱷᱩᱨᱟᱹᱣ ᱟᱠᱟᱱ ᱫᱚ ᱵᱷᱟᱹᱜᱽᱱᱟᱹ᱾ ᱚ᱾ ᱪᱮᱫ ᱤᱧ ᱞᱟᱹᱭᱟ ᱵᱷᱟᱹᱜᱽᱱᱟᱹ, ᱵᱟᱝ ᱫᱚ ᱦᱳᱲᱳ ᱫᱟᱞ ᱥᱟᱵᱟᱫ ᱟᱸᱡᱚᱢ ᱛᱮ, ᱵᱟᱝ ᱫᱚ ᱪᱮᱫ, ᱩᱱᱤ ᱠᱩᱨᱢᱩᱛᱟᱹ ᱨᱩᱯᱩ ᱥᱤᱝ ᱢᱟᱦᱟᱡᱚᱱ ᱨᱟᱯᱟᱜ ᱦᱚᱸᱭ ᱦᱮᱡ ᱟᱠᱟᱱ ᱫᱚ᱾ ᱱᱮᱜᱼᱮ ᱛᱷᱚᱲᱟ ᱜᱷᱟᱹᱲᱤ ᱢᱟᱲᱟᱝ ᱵᱟᱹᱡᱟᱹᱞ ᱥᱟᱶ ᱧᱟᱯᱟᱢᱚᱜ ᱠᱷᱟᱹᱨᱟᱹᱭ ᱥᱮᱫ ᱮ ᱥᱮᱱ ᱟᱠᱟᱱᱟ᱾ ᱥᱟᱹᱨᱤ ᱜᱮᱥᱮ ᱪᱮᱛᱟ? ᱱᱩᱭ ᱦᱟᱰᱜᱟᱨ ᱦᱚᱛᱮᱛᱮ ᱢᱚᱱᱮᱨᱮ ᱥᱩᱞᱩᱠ ᱜᱮ ᱵᱟᱢ ᱧᱟᱢᱟ᱾ ᱤᱧ ᱦᱚᱸ ᱠᱷᱟᱹᱨᱟᱹᱭ ᱥᱮᱫ ᱤᱧ ᱪᱟᱞᱟᱣ ᱞᱮᱱ ᱜᱮ᱾ ᱦᱮᱸ, ᱧᱮᱞ ᱞᱮᱜᱤᱧ ᱪᱮᱫ ᱠᱚᱭ ᱪᱤᱠᱟᱹᱭᱮᱫᱟ᱾ ᱢᱟᱢᱤ, ᱢᱟᱧ ᱪᱟᱞᱟᱜ ᱠᱟᱱᱟ᱾ ᱦᱳᱭ ᱵᱷᱟᱹᱜᱽᱱᱟᱹ, ᱫᱚ ᱪᱟᱞᱟᱜ ᱢᱮ᱾ ᱤᱧ ᱦᱚᱸ ᱢᱟᱸᱡᱟᱱ ᱫᱟᱠᱟᱧ ᱪᱚᱸᱫᱟ ᱞᱮᱜᱮ᱾ ᱮᱭ ᱵᱟᱹᱡᱟᱹᱞ, ᱮᱭ! ᱦᱳᱲᱳᱢ ᱫᱟᱞ ᱮᱫᱟ? ᱵᱟᱹᱡᱟᱹᱞ, ᱦᱳᱲᱳ ᱫᱚ ᱯᱚᱨᱮ ᱛᱮᱢ ᱫᱟᱞᱟ᱾ ᱱᱟᱰᱮ ᱦᱮᱡ ᱞᱮᱱ ᱢᱮ, ᱦᱤᱡᱩᱜ ᱢᱮ᱾ ᱳ, ᱢᱟᱦᱟᱡᱚᱱ᱾ ᱦᱳᱭ, ᱦᱤᱡᱩᱜ ᱠᱟᱹᱱᱟᱹᱧ᱾ ᱞᱚᱜᱚᱱ, ᱞᱚᱜᱚᱱ ᱦᱤᱡᱩᱜ ᱢᱮ᱾ ᱪᱮᱫ? ᱪᱮᱫ ᱮᱢ ᱢᱮᱱᱫᱟ ᱢᱟᱦᱟᱡᱚᱱ? ᱢᱟ ᱞᱟᱹᱭ ᱢᱮ᱾ ᱦᱳᱲᱳ ᱢᱟ ᱱᱮᱥ ᱫᱚ ᱱᱟᱯᱟᱭ ᱜᱮ ᱦᱩᱭ ᱟᱠᱟᱱᱟ, ᱦᱮᱸ ᱥᱮ? ᱱᱟᱯᱟᱭ ᱫᱚ ᱵᱟᱝ ᱢᱟᱦᱟᱡᱚᱱ, ᱢᱩᱪᱟᱹᱫ ᱥᱮᱫ ᱮᱠᱟᱞ ᱵᱟᱭ ᱫᱟᱜ ᱞᱮᱫ ᱛᱮ ᱡᱟᱹᱥᱛᱤ ᱦᱩᱲᱩ ᱜᱮ ᱯᱮᱴᱮᱡ ᱪᱟᱵᱟᱭᱮᱱᱟ᱾ ᱯᱮᱴᱮᱡ? ᱦᱮᱸ? ᱟᱯᱮ ᱫᱚ ᱚᱱᱠᱟ ᱜᱮᱯᱮ ᱞᱟᱹᱭᱟ᱾ ᱦᱳᱲᱳ ᱵᱷᱟᱜᱮ ᱦᱩᱭᱩᱜ ᱨᱮᱦᱚᱸ ᱞᱟᱹᱭᱟᱯᱮ ᱯᱮᱴᱮᱡ ᱮᱱᱟ᱾ ᱡᱚᱛᱚ ᱥᱚᱵ᱾ ᱟᱸᱡᱚᱢ ᱢᱮ ᱵᱟᱹᱡᱟᱹᱞ, ᱠᱟᱨᱡᱟ ᱵᱟᱠᱷᱨᱟ ᱛᱮᱭᱟᱜ ᱥᱩᱫ ᱦᱳᱲᱳ ᱤᱫᱤᱧ ᱦᱮᱡ ᱟᱠᱟᱱᱟ᱾ ᱦᱩᱲᱩ ᱢᱟ ᱟᱹᱣᱨᱤᱧ ᱫᱟᱞ ᱪᱟᱵᱟᱣ ᱟᱠᱟᱫ ᱢᱟᱦᱟᱡᱚᱱ, ᱛᱤᱱᱟᱹᱜ ᱜᱟᱱ ᱪᱚ ᱱᱟᱦᱟᱜ ᱦᱩᱭᱩᱜ᱾ ᱛᱤᱱᱟᱹᱜ ᱦᱩᱭᱩᱜᱼᱟ ᱥᱮ ᱵᱟᱝ, ᱚᱱᱟ ᱫᱚ ᱵᱟᱹᱧ ᱵᱟᱰᱟᱭᱟ, ᱵᱩᱡᱽ ᱠᱮᱫᱟᱢ? ᱥᱩᱫ ᱦᱳᱲᱳ ᱤᱫᱤᱧ ᱦᱮᱡ ᱟᱠᱟᱱᱟ, ᱤᱫᱤᱭᱟᱹᱧ᱾ ᱦᱮᱸ, ᱥᱩᱫ ᱦᱩᱲᱩ ᱢᱟ ᱮᱢᱚᱜ ᱛᱮᱜᱮ ᱦᱩᱭᱩᱜ ᱛᱤᱧ, ᱢᱮᱱᱠᱷᱟᱱ ᱟᱹᱣᱨᱤ ᱫᱟᱞ ᱪᱟᱵᱟ ᱦᱩᱲᱩ ᱠᱷᱚᱱ ᱫᱚ ᱪᱤᱠᱟᱹᱛᱤᱧ ᱮᱢᱟᱢᱟ? ᱵᱚᱨᱚᱝ ᱜᱟᱯᱟ ᱛᱤᱠᱤᱱ ᱦᱤᱡᱩᱜ ᱢᱮ, ᱜᱟᱯᱟ ᱜᱤᱧ ᱮᱢᱟᱢᱟ᱾ ᱛᱤᱠᱤᱱ? ᱜᱟᱯᱟ? ᱴᱷᱤᱠ, ᱴᱷᱤᱠ, ᱴᱷᱤᱠ ᱜᱮᱭᱟ, ᱮᱸᱰᱮᱠᱷᱟᱱ ᱜᱟᱯᱟ ᱜᱤᱧ ᱦᱤᱡᱩᱜᱼᱟ᱾ ᱦᱮᱸ, ᱵᱟᱹᱡᱟᱹᱞ, ᱩᱭᱦᱟᱹᱨ ᱛᱟᱦᱮᱱ ᱛᱟᱢ ᱢᱟ, ᱥᱩᱫ ᱦᱳᱲᱳ ᱜᱟᱯᱟᱧ ᱤᱫᱤᱭᱟ, ᱦᱮᱸ? ᱨᱩᱯᱩᱥᱤᱝ ᱢᱟᱦᱟᱡᱚᱱ ᱫᱚ ᱪᱮᱫ ᱮ ᱞᱟᱹᱭ ᱦᱚᱴᱚ ᱠᱟᱫᱟ ᱭᱟ ᱵᱟᱹᱡᱟᱹᱞ? ᱦᱮᱸ, ᱥᱩᱫ ᱦᱩᱲᱩ ᱤᱫᱤᱭ ᱦᱮᱡ ᱞᱮᱱᱟ᱾ ᱦᱩᱲᱩ ᱜᱮ ᱟᱹᱣᱨᱤ ᱫᱟᱞ ᱪᱟᱵᱟᱜᱼᱟ, ᱥᱩᱫ ᱤᱫᱤᱭ ᱦᱮᱡ ᱜᱚᱫ ᱟᱠᱟᱱᱟ᱾ ᱦᱮᱸ᱾ ᱦᱮᱸᱫᱟ ᱵᱟᱹᱵᱩ, ᱱᱤᱛ ᱦᱚᱸ ᱨᱤᱱ ᱫᱚ ᱵᱟᱢ ᱮᱢ ᱦᱟᱞᱟ ᱟᱠᱟᱫ ᱛᱟᱭᱟ? ᱵᱟᱝ ᱦᱚᱯᱚᱱ ᱵᱟ, ᱡᱟᱣ ᱥᱮᱨᱢᱟᱧ ᱥᱚᱝ ᱟᱹᱜᱩᱣᱟᱭ ᱠᱟᱱ ᱨᱮᱦᱚᱸ ᱩᱠᱩᱨᱤᱧ ᱦᱟᱞᱟ ᱫᱟᱲᱮᱭᱟᱜ ᱠᱟᱱᱟ? ᱥᱩᱫ ᱩᱯᱟᱹᱨ ᱥᱩᱫ, ᱥᱩᱫ ᱮᱢ ᱮᱢ ᱛᱮᱧ ᱞᱟᱸᱜᱟ ᱪᱟᱵᱟᱭᱮᱱᱟ᱾ ᱫᱤᱥᱟᱹᱭ ᱜᱤᱭᱟᱹᱧ ᱵᱟᱹᱵᱩ, ᱮᱱ ᱥᱮᱨᱢᱟ ᱟᱵᱚ ᱱᱚᱣᱟ ᱜᱚᱰᱰᱟ ᱱᱟᱠᱷᱟ ᱨᱮ ᱟᱠᱟᱞ ᱯᱟᱲᱟᱣ ᱞᱮᱱᱟ᱾ ᱚᱲᱟᱜ ᱨᱮ ᱫᱚᱦᱚ ᱤᱛᱟᱹ ᱦᱩᱲᱩ ᱦᱚᱸ ᱟᱯᱮ ᱫᱚᱯᱮ ᱪᱟᱵᱟ ᱞᱮᱫ ᱛᱟᱦᱮᱸᱫ᱾ ᱪᱟᱥ ᱫᱤᱱ ᱥᱮᱴᱮᱨᱮᱱ ᱠᱷᱟᱱ ᱟᱢ ᱵᱟᱵᱟ ᱫᱚ ᱨᱩᱯᱩᱥᱤᱝ ᱢᱟᱦᱟᱡᱚᱱ ᱴᱷᱮᱱ ᱠᱷᱚᱱ 200 ᱴᱟᱠᱟ ᱯᱟᱧᱪᱟ ᱛᱮᱭ ᱟᱹᱜᱩ ᱞᱮᱫ ᱛᱟᱦᱮᱸᱫ᱾ ᱚᱱᱟ ᱩᱫᱷᱟᱹᱨ ᱦᱟᱞᱟ ᱦᱟᱞᱟᱛᱮ ᱟᱢ ᱵᱟᱵᱟ ᱫᱚᱭ ᱞᱟᱸᱜᱟ ᱪᱟᱵᱟ ᱞᱮᱱᱟ᱾ ᱢᱩᱪᱟᱹᱫ ᱨᱮ 10 ᱵᱤᱜᱷᱟᱹ ᱦᱟᱥᱟ ᱩᱱᱤ ᱢᱟᱦᱟᱡᱚᱱ ᱫᱚᱭ ᱦᱟᱲᱚᱯ ᱠᱮᱫ ᱛᱟᱯᱮᱭᱟ᱾ ᱦᱳᱭ ᱦᱚᱯᱚᱱ ᱵᱟ, ᱚᱱᱟ ᱠᱟᱛᱷᱟ ᱜᱮ 15 ᱵᱚᱪᱷᱚᱨ ᱫᱷᱩᱨᱭᱟᱹ ᱤᱧ ᱜᱚᱜᱚ ᱴᱷᱮᱱ ᱠᱷᱚᱱᱤᱧ ᱟᱸᱡᱚᱢ ᱟᱹᱜᱩᱭᱮᱫ ᱠᱟᱱᱟ᱾ ᱠᱟᱛᱷᱟ ᱨᱮᱠᱚ ᱞᱟᱹᱭᱟ ᱵᱟᱹᱵᱩ, ᱱᱩᱠᱩ ᱢᱟᱦᱟᱡᱚᱱ ᱫᱚ ᱦᱟᱰᱜᱟᱨ ᱞᱮᱠᱟᱱ ᱠᱟᱱᱟ ᱠᱚ, ᱡᱚᱢ ᱵᱟᱝ ᱛᱟᱦᱮᱱ ᱨᱮ ᱨᱚᱦᱚᱲ ᱡᱟᱝ ᱠᱚ ᱛᱚᱜᱚᱡᱟ᱾ ᱴᱷᱤᱠᱮᱢ ᱞᱟᱹᱭ ᱠᱟᱫᱟ ᱢᱟᱢᱚ᱾ ᱩᱱᱤ ᱢᱚᱝᱞᱟ ᱵᱟᱢ ᱧᱮᱞᱮ ᱠᱟᱱᱟ? ᱥᱟᱱᱟᱢ ᱦᱟᱥᱟ ᱢᱚᱦᱟᱡᱚᱱ ᱴᱷᱮᱱ ᱵᱚᱱᱱᱟ ᱠᱟᱛᱮ ᱟᱡᱟᱜ ᱦᱟᱥᱟ ᱨᱮᱜᱮ ᱠᱟᱹᱢᱤᱱ ᱢᱩᱱᱤᱥ ᱞᱮᱠᱟᱭ ᱠᱷᱟᱴᱟᱜ ᱠᱟᱱᱟ᱾ ᱱᱚᱣᱟ ᱨᱮᱭᱟᱜ ᱫᱚ ᱢᱤᱫᱴᱟᱝ ᱯᱩᱨᱩᱪᱷᱩᱱ ᱡᱟᱹᱨᱩᱲ ᱠᱟᱱᱟ, ᱟᱨ ᱵᱟᱝᱠᱷᱟᱱ ᱟᱵᱚ ᱦᱚᱲ ᱦᱚᱯᱚᱱ ᱫᱚ ᱦᱟᱥᱟ ᱡᱩᱢᱤ ᱠᱷᱚᱱ ᱵᱚᱱ ᱵᱮᱦᱚᱠ ᱦᱚᱪᱚᱜᱼᱟ᱾ ᱴᱷᱤᱠᱮᱢ ᱞᱟᱹᱭ ᱠᱟᱜᱼᱟ ᱵᱟᱹᱡᱟᱹᱞ ᱵᱟᱹᱵᱩ, ᱴᱷᱤᱠᱮᱢ ᱞᱟᱹᱭ ᱠᱟᱜᱼᱟ᱾ ᱱᱚᱣᱟ ᱠᱚ ᱨᱮᱭᱟᱜ ᱫᱚ ᱢᱤᱫᱴᱟᱝ ᱯᱩᱨᱩᱪᱷᱩᱱ ᱡᱟᱹᱨᱩᱲ ᱠᱟᱱᱟ᱾ ᱢᱮᱱᱠᱷᱟᱱ ᱪᱮᱫ ᱞᱮᱠᱟ ᱠᱟᱛᱮ ᱚᱱᱟ ᱫᱚ? ᱚᱱᱟᱜᱮ ᱦᱩᱫᱤᱥ ᱦᱩᱭᱩᱜᱼᱟ, ᱪᱮᱫ ᱞᱮᱠᱟ ᱠᱟᱛᱮ, ᱪᱤᱠᱟ ᱞᱮᱠᱟᱛᱮ᱾ ᱵᱟᱹᱡᱟᱹᱞ, ᱮᱭ ᱵᱟᱹᱡᱟᱹᱞ᱾ ᱪᱮᱫ ᱢᱟᱦᱟᱡᱚᱱ? ᱦᱳᱲᱳ ᱢᱟᱢ ᱮᱣᱮᱨ ᱥᱟᱢᱴᱟᱣ ᱠᱮᱫ᱾ ᱫᱮᱱ, ᱫᱮᱱ, ᱟᱫᱚ ᱥᱩᱫ ᱦᱩᱲᱩ ᱤᱢᱟᱹᱧ ᱢᱮ᱾ ᱦᱮᱸ? ᱮ ᱢᱟᱦᱟᱡᱚᱱ, ᱦᱮᱸ? ᱟᱫᱚ ᱛᱤᱱᱟᱹᱜ ᱠᱟᱨᱡᱟ ᱥᱟᱨᱮᱡ ᱟᱠᱟᱱ ᱛᱟᱹᱞᱤᱧᱟ? ᱦᱮᱸ, ᱟᱥᱚᱞ ᱛᱮᱭᱟᱜ ᱫᱚ 2000 ᱴᱟᱠᱟ ᱢᱮᱱᱟᱜᱼᱟ᱾ ᱦᱮᱸ? ᱟᱨ ᱚᱱᱟ ᱨᱮᱭᱟᱜ ᱥᱩᱫ ᱵᱟᱲᱦᱟᱣ ᱠᱟᱛᱮ 4000 ᱴᱟᱠᱟ ᱨᱮ ᱛᱤᱸᱜᱩ ᱟᱠᱟᱱᱟ᱾ ᱦᱮᱸ? ᱩᱱᱟᱹᱜ ᱴᱟᱠᱟ ᱨᱮ? ᱦᱮᱸ᱾ ᱡᱟᱣ ᱥᱮᱨᱢᱟ ᱜᱮ ᱮᱢ ᱠᱟᱛᱮ ᱨᱮᱦᱚᱸ ᱩᱱᱟᱹᱜ ᱠᱟᱨᱡᱟ? ᱦᱮᱸ᱾ ᱮ ᱢᱟᱦᱟᱡᱚᱱ, ᱱᱤᱭᱟᱹ ᱫᱷᱟᱣ ᱫᱚ ᱦᱳᱲᱳ ᱟᱞᱚᱢ ᱤᱫᱤ ᱛᱟᱹᱞᱤᱧᱟ᱾ ᱦᱩᱫᱤᱥ ᱟᱠᱟᱫᱟᱹᱧ, ᱱᱮᱥ ᱫᱚ ᱦᱚᱯᱚᱱᱤᱧ ᱵᱟᱹᱦᱩᱧ ᱟᱹᱜᱩᱣᱟᱭᱟ᱾ ᱦᱮᱸ? ᱱᱟᱯᱟᱭ ᱠᱟᱛᱷᱟ, ᱱᱟᱯᱟᱭ ᱠᱟᱛᱷᱟ᱾ ᱴᱷᱤᱠ ᱜᱮᱭᱟ, ᱴᱷᱤᱠ ᱜᱮᱭᱟ, ᱛᱚᱵᱮ ᱠᱷᱟᱱ ᱥᱟᱨᱮᱡ ᱢᱮᱱᱟᱜ ᱛᱟᱵᱤᱱ 10 ᱵᱤᱜᱷᱟᱹ ᱦᱟᱥᱟ, ᱦᱮᱸ? 10 ᱵᱚᱪᱷᱚᱨ ᱞᱟᱹᱜᱤᱫ ᱚᱞᱟᱹᱧ ᱵᱤᱱ, ᱦᱮᱸ? ᱦᱮᱸ, 4000 ᱴᱟᱠᱟ ᱵᱤᱱ ᱮᱢ ᱦᱟᱞᱟ ᱞᱮᱠᱷᱟᱱ ᱥᱟᱱᱟᱢ ᱡᱚᱢᱤᱧ ᱨᱩᱣᱟᱹᱲ ᱠᱟᱛᱟ ᱵᱤᱱᱟ, ᱦᱮᱸ? ᱦᱮᱸ, ᱦᱮᱸ, ᱴᱷᱤᱠ ᱜᱮᱭᱟ ᱢᱟᱦᱟᱡᱚᱱ, ᱴᱷᱤᱠ ᱜᱮᱭᱟ᱾ ᱦᱟᱥᱟ ᱞᱤᱧ ᱚᱞ ᱟᱢᱟ᱾ ᱦᱮᱸ, ᱦᱮᱸ? ᱦᱮᱸ? ᱦᱮᱸ, ᱢᱟ ᱮᱱᱠᱷᱟᱱ, ᱦᱮᱸ, ᱜᱟᱯᱟ ᱜᱮ ᱠᱟᱜᱚᱡᱽ ᱟᱛᱮᱧ ᱦᱤᱡᱩᱜᱼᱟ, ᱦᱮᱸ? ᱦᱮᱸ? ᱦᱮᱸ, ᱦᱮᱸ, ᱴᱷᱤᱠ ᱜᱮᱭᱟ ᱢᱟᱦᱟᱡᱚᱱ, ᱜᱟᱯᱟ ᱜᱮ ᱦᱤᱡᱩᱜ ᱢᱮ ᱠᱟᱜᱚᱡᱽ ᱟᱛᱮ᱾ ᱪᱮᱫ ᱮᱢ ᱢᱮᱛᱟ ᱫᱮᱭᱟ ᱜᱚ? ᱥᱟᱨᱮᱡᱟᱜ ᱦᱚᱸ ᱞᱟᱝ ᱮᱢᱟᱭ ᱠᱷᱟᱱ ᱪᱮᱫ ᱦᱟᱥᱟ ᱡᱩᱢᱤ ᱠᱚ ᱵᱟᱝ ᱛᱟᱦᱮᱱ ᱛᱟᱞᱟᱝᱟ᱾ ᱪᱮᱫ ᱮᱢ ᱪᱤᱠᱟᱹ ᱫᱟᱲᱮᱭᱟᱜᱼᱟ ᱵᱟᱹᱵᱩ? ᱩᱢᱮᱨ ᱦᱚᱸᱛᱚ ᱵᱟᱹᱲᱛᱤ ᱤᱫᱤᱜ ᱠᱟᱱ ᱛᱤᱧᱟ᱾ ᱟᱨ ᱛᱤᱢᱤᱱ ᱫᱤᱱ ᱫᱩᱧ ᱵᱟᱧᱪᱟᱜᱼᱟ? ᱡᱮᱣᱮᱫ ᱛᱟᱦᱮᱱ ᱨᱮᱜᱮ ᱵᱟᱹᱦᱩ ᱫᱩᱧ ᱧᱟᱢ ᱦᱚᱴᱚ ᱟᱢᱟ᱾ ᱢᱮᱱᱠᱷᱟᱱ ᱜᱚ? ᱵᱟᱝ ᱵᱮᱴᱟ, ᱟᱞᱚᱢ ᱵᱟᱝᱟ᱾ ᱤᱧᱟᱹᱜ ᱦᱚᱸᱛᱚ ᱥᱟᱫ ᱟᱦᱞᱟᱫ ᱢᱮᱱᱟᱜ ᱛᱤᱧᱟ ᱵᱮᱴᱟ᱾ ᱵᱟᱹᱡᱟᱹᱞ? ᱵᱟᱹᱡᱟᱹᱞᱤᱭᱟ? ᱵᱟᱹᱡᱟᱹᱞ? ᱥᱟᱹᱛ ᱮᱱᱟᱢ ᱥᱮ ᱟᱹᱣᱨᱤ? ᱳ, ᱥᱚᱢᱟᱭ? ᱦᱮᱸ, ᱦᱮᱸ᱾ ᱫᱮᱞᱟ, ᱫᱮᱞᱟ᱾ ᱦᱮᱸ, ᱱᱚᱜᱼᱚᱭ ᱵᱟᱥᱠᱮᱭᱟᱜ ᱤᱧ ᱡᱚᱢ ᱞᱮᱠᱷᱟᱱ ᱜᱤᱧ ᱥᱟᱹᱛᱚᱜᱼᱟ᱾ ᱚ᱾ ᱫᱮᱞᱟ ᱢᱟ ᱦᱤᱡᱩᱜ ᱢᱮ᱾ ᱦᱮᱸ, ᱦᱮᱸ᱾ ᱮᱭ, ᱦᱮᱸᱫᱟ ᱵᱟᱹᱵᱩ, ᱚᱠᱟ ᱛᱮᱫᱚ ᱵᱤᱱ ᱥᱮᱱᱚᱜ ᱞᱟᱹᱜᱤᱫ? ᱵᱷᱚᱜᱽᱱᱟᱰᱤ ᱞᱤᱧ ᱥᱮᱱᱚᱜ ᱞᱟᱹᱜᱤᱫ ᱜᱚ᱾ ᱚ, ᱩᱱ ᱥᱟᱺᱜᱤᱧ ᱫᱚ ᱪᱮᱫ ᱞᱟᱹᱜᱤᱫ ᱵᱟᱹᱵᱩ? ᱥᱤᱫᱩ ᱠᱟᱹᱱᱦᱩ ᱛᱟᱹᱠᱤᱱ ᱠᱤᱱ ᱰᱷᱟᱹᱨᱣᱟᱹᱜ ᱟᱠᱟᱫᱟ ᱢᱟᱢᱤ᱾ ᱜᱟᱯᱟ ᱫᱚ ᱵᱟᱝ, ᱢᱤᱫ ᱢᱟᱨᱟᱝ ᱡᱟᱨᱣᱟᱜ ᱵᱷᱚᱜᱽᱱᱟᱰᱤ ᱨᱮ ᱦᱩᱭᱩᱜ ᱠᱟᱱᱟ᱾ ᱚ, ᱪᱮᱫ ᱨᱮᱱᱟᱜ ᱰᱷᱟᱹᱨᱣᱟᱹᱜ ᱵᱷᱟᱹᱜᱽᱱᱟᱹ? ᱟᱵᱚ ᱦᱚᱲ ᱦᱚᱯᱚᱱ ᱠᱚ ᱩᱯᱚᱨ ᱛᱮ ᱵᱟᱝ, ᱡᱚᱢᱤᱫᱟᱨ, ᱢᱟᱦᱟᱡᱚᱱ ᱟᱨ ᱤᱝᱨᱮᱡᱽ ᱥᱚᱨᱠᱟᱨ ᱨᱮᱱ ᱦᱚᱲ ᱠᱚ ᱡᱟᱦᱟᱸ ᱠᱚᱪᱞᱚᱱ ᱥᱤᱵᱚᱲ ᱠᱚ ᱪᱟᱞᱟᱣᱮᱫ ᱠᱟᱱᱟ, ᱚᱱᱟ ᱵᱤᱨᱩᱫᱷ ᱛᱮᱜᱮ ᱡᱟᱨᱣᱟᱜ ᱫᱚ ᱦᱩᱭᱩᱜ ᱠᱟᱱᱟ᱾ ᱥᱟᱹᱨᱤ ᱜᱮᱥᱮ ᱪᱮᱛᱟ? ᱦᱮᱸ᱾ ᱪᱟᱸᱫᱚ ᱵᱚᱸᱜᱟ, ᱥᱤᱫᱩ ᱠᱟᱹᱱᱦᱩ ᱫᱚ ᱫᱟᱲᱮ ᱮᱢᱟ ᱠᱤᱱ ᱢᱮ, ᱫᱟᱲᱮ ᱮᱢᱟ ᱠᱤᱱ ᱢᱮ᱾ ᱥᱟᱹᱛ ᱱᱟᱹᱧ ᱥᱚᱢᱟᱭ, ᱫᱮᱞᱟ᱾ ᱮ ᱜᱚ, ᱢᱟ ᱮᱱᱠᱷᱟᱱ ᱞᱤᱧ ᱢᱚᱦᱰᱟᱜ ᱠᱟᱱᱟ᱾ ᱦᱟᱯᱮ, ᱦᱟᱯᱮ ᱵᱷᱟᱹᱜᱽᱱᱟᱹ᱾ ᱛᱟᱵᱮᱱᱤᱧ ᱢᱚᱴᱨᱟ ᱟᱹᱵᱤᱱ ᱜᱮ᱾ ᱚ ᱦᱚ᱾ ᱦᱚᱨ ᱨᱮ ᱨᱮᱸᱜᱮᱡ ᱞᱮᱵᱤᱱ ᱠᱷᱟᱱ ᱡᱚᱢ ᱟᱹᱵᱤᱱ ᱱᱟᱦᱟᱜ᱾ ᱟᱪᱪᱷᱟ᱾ ᱵᱟᱹᱡᱟᱹᱞ, ᱦᱮᱸ᱾ ᱟᱢᱟᱜ ᱛᱤᱨᱭᱳ ᱫᱚ ᱵᱟᱢ ᱤᱫᱤᱭᱟ? ᱦᱮᱸ, ᱱᱚᱜᱼᱚᱭ ᱛᱚᱭᱟ ᱰᱟᱸᱰᱟ ᱨᱮᱜᱮ᱾ ᱤᱧ ᱫᱚ ᱱᱚᱣᱟ ᱴᱮᱸᱜᱚᱡ ᱤᱧ ᱥᱟᱵ ᱛᱚᱨᱟ ᱟᱠᱟᱫᱟ᱾ ᱦᱮᱸ, ᱦᱮᱸ, ᱴᱷᱤᱠ ᱜᱮᱭᱟ᱾ ᱟᱪᱪᱷᱟ, ᱵᱩᱡᱷᱟᱹᱣ ᱭᱟ, ᱦᱮᱸ᱾ ᱥᱚᱢᱟᱭ, ᱦᱚᱞᱟ ᱥᱟᱨᱟᱣᱱᱤ ᱵᱟᱡᱟᱨ ᱨᱮ ᱥᱟᱨᱡᱚᱢ ᱰᱷᱟᱹᱨᱣᱟᱹᱜ ᱨᱮᱭᱟᱜ ᱠᱟᱛᱷᱟ ᱟᱸᱡᱚᱢ ᱠᱟᱛᱮᱫ ᱢᱚᱱᱮ ᱡᱤᱣᱤ ᱫᱚ ᱠᱷᱟᱫ ᱵᱟᱫᱟᱣ ᱪᱟᱵᱟ ᱟᱠᱟᱱ ᱛᱤᱧᱟᱹ᱾ ᱤᱧ ᱢᱟ ᱜᱚᱴᱟ ᱧᱤᱫᱟᱹ ᱜᱮ ᱵᱟᱹᱧ ᱡᱟᱹᱯᱤᱫ ᱫᱟᱲᱮ ᱠᱟᱣᱫᱟ᱾ ᱟᱨᱮ, ᱟᱹᱭᱩᱵ ᱫᱮᱞᱟ ᱫᱮᱞᱤ ᱦᱟᱹᱛᱤ ᱵᱟᱛᱷᱟᱱ ᱞᱟᱝ ᱛᱤᱭᱟᱹᱜᱟ᱾ ᱟᱪᱪᱷᱟ᱾ ᱵᱩᱡᱷᱟᱹᱣ? ᱦᱮᱸ᱾ ᱚᱸᱰᱮ ᱜᱟᱛᱮ ᱴᱷᱮᱱ ᱛᱟᱦᱮᱸ ᱠᱟᱛᱮᱫ ᱜᱟᱯᱟ ᱥᱮᱛᱟᱜ ᱛᱚᱨᱟ ᱨᱮ ᱮᱠᱫᱚᱢ ᱵᱷᱚᱜᱽᱱᱟᱰᱤ ᱥᱮᱫ ᱞᱟᱝ ᱢᱚᱦᱰᱟᱜᱼᱟ᱾ ᱟᱪᱪᱷᱟ᱾ ᱴᱷᱤᱠ ᱜᱮᱭᱟ? ᱦᱮᱸ, ᱦᱮᱸ᱾ ᱦᱮᱸ, ᱵᱟᱹᱵᱩ, ᱮ ᱵᱷᱟᱹᱜᱽᱱᱟᱹ, ᱛᱟᱵᱮᱱ ᱢᱚᱴᱨᱟ ᱥᱟᱵ ᱵᱤᱱ᱾ ᱦᱮᱸ, ᱢᱟᱢᱤ, ᱫᱮᱱ᱾ ᱟᱪᱪᱷᱟ, ᱢᱟ ᱮᱱᱠᱷᱟᱱ ᱞᱤᱧ ᱪᱟᱞᱟᱜ ᱠᱟᱱᱟ, ᱦᱮᱸ ᱥᱮ? ᱢᱟ ᱜᱚ᱾ ᱦᱮᱸ, ᱪᱟᱞᱟᱜ ᱠᱟᱱᱟᱞᱤᱧ᱾ ᱦᱮᱸ, ᱫᱮᱞᱟ᱾ ᱦᱳᱭ ᱵᱷᱟᱹᱜᱽᱱᱟᱹ, ᱦᱮᱸ, ᱪᱟᱞᱟᱜ ᱵᱤᱱ᱾ ᱦᱮᱸ᱾ ᱡᱚᱦᱟᱨ᱾ ᱱᱚᱣᱟ ᱵᱤᱨ ᱛᱟᱞᱟᱨᱮ ᱥᱮᱴᱮᱨ ᱟᱠᱟᱱ ᱫᱤᱥᱚᱢ ᱨᱤᱱ ᱪᱟᱸᱫᱚ ᱵᱟᱨᱟᱵᱟᱨᱤ ᱵᱟᱵᱟ ᱛᱟᱠᱚ ᱟᱨ ᱵᱟᱦᱟ ᱵᱟᱨᱟᱵᱟᱨᱤ ᱵᱚᱭᱦᱟ ᱠᱚ, ᱥᱟᱨᱡᱚᱢ ᱜᱤᱨᱟᱹ ᱧᱟᱢ ᱠᱟᱛᱮ, ᱨᱮᱸᱜᱮᱡ ᱛᱮᱛᱟᱝ ᱦᱟᱨᱠᱮᱛ ᱥᱟᱥᱮᱛ ᱫᱮᱭᱟ ᱠᱟᱛᱮ ᱛᱮᱦᱮᱧ ᱱᱚᱰᱮ ᱯᱮ ᱥᱚᱦᱚᱨ ᱥᱮᱴᱮᱨ ᱟᱠᱟᱱ ᱛᱮ ᱱᱚᱣᱟ ᱠᱟᱹᱦᱤᱥ ᱡᱤᱣᱤ ᱨᱮ ᱟᱹᱰᱤ ᱫᱤᱞᱤᱧ ᱟᱴᱠᱟᱨ ᱠᱮᱫᱟ᱾ ᱛᱮᱦᱮᱧᱟᱜ ᱫᱤᱱ ᱫᱚ ᱟᱹᱰᱤ ᱥᱟᱹᱜᱩᱱᱟᱱ ᱫᱤᱱ᱾ ᱵᱚᱭᱦᱟ ᱠᱚ, ᱛᱮᱦᱮᱧ ᱟᱵᱚ ᱛᱟᱞᱟᱨᱮ ᱥᱮᱴᱮᱨ ᱟᱠᱟᱱᱟ ᱢᱤᱫ ᱢᱟᱨᱟᱝ ᱦᱮᱸᱫᱮ ᱨᱤᱢᱤᱞ, ᱡᱟᱦᱟᱸ ᱦᱮᱸᱫᱮ ᱨᱤᱢᱤᱞ ᱨᱮᱱᱟᱜ ᱩᱢᱩᱞ ᱛᱮ ᱱᱚᱣᱟ ᱵᱤᱨ ᱫᱤᱥᱚᱢ ᱧᱩᱛᱟᱹᱛ ᱠᱷᱚᱱ ᱧᱩᱛᱟᱹᱛ ᱪᱟᱞᱟᱜ ᱠᱟᱱᱟ᱾ ᱥᱟᱱᱟᱢ ᱥᱟᱱᱛᱟᱲ ᱥᱚᱢᱟᱡᱽ ᱚᱱᱟ ᱧᱩᱛᱟᱹᱛ ᱨᱮᱠᱚ ᱦᱟᱹᱛᱲᱟᱹᱣ ᱵᱟᱲᱟᱭᱮᱫᱟ᱾ ᱵᱤᱫᱮᱥᱤ ᱨᱤᱱ ᱥᱮᱛᱟ ᱩᱱᱠᱩ ᱡᱚᱢᱤᱫᱟᱨ, ᱢᱚᱦᱟᱡᱚᱱ ᱠᱚ ᱥᱮᱠᱮᱡ ᱥᱚᱵᱚᱡ ᱱᱚᱣᱟ ᱫᱤᱥᱚᱢ ᱠᱚ ᱥᱤᱵᱚᱲ ᱥᱤᱴᱷᱟᱹᱭᱮᱫᱟ᱾ ᱟᱵᱚ ᱪᱮᱛᱟᱱ ᱨᱮ ᱟᱹᱰᱤ ᱟᱹᱰᱤ ᱱᱟᱦᱟᱪᱟᱨ ᱠᱚᱪᱞᱚᱱ ᱪᱟᱞᱟᱜ ᱠᱟᱱᱟ᱾ ᱢᱮᱱᱠᱷᱟᱱ ᱟᱫᱚ ᱛᱤᱱ ᱫᱤᱱ ᱵᱚᱱ ᱥᱟᱦᱟᱣᱟ? ᱛᱤᱱᱟᱹᱜ ᱫᱤᱱ ᱨᱮᱸᱜᱮᱡ ᱛᱮ ᱛᱟᱦᱮᱸ ᱠᱟᱛᱮᱫ ᱠᱤᱥᱟᱹᱬᱟᱜ ᱦᱟᱯᱟᱰᱚᱠ ᱛᱮᱵᱚᱱ ᱮᱱᱮᱡᱼᱟ? ᱚᱠᱛᱚ ᱥᱮᱴᱮᱨ ᱟᱠᱟᱱᱟ ᱵᱚᱭᱦᱟ ᱠᱚ᱾ ᱟᱫᱚ ᱠᱟᱬᱟ ᱠᱚᱝᱠᱟ ᱞᱮᱠᱟ ᱛᱷᱤᱨ ᱵᱟᱝ ᱛᱟᱦᱮᱸ ᱠᱟᱛᱮ ᱮᱵᱷᱮᱱᱚᱜ ᱦᱩᱭᱩᱜ ᱛᱟᱵᱚᱱᱟ, ᱛᱤᱸᱜᱩᱱ ᱦᱩᱭᱩᱜ ᱛᱟᱵᱚᱱᱟ, ᱫᱟᱨᱟᱢ ᱦᱩᱭᱩᱜ ᱛᱟᱵᱚᱱᱟ ᱠᱤᱥᱟᱹᱬ ᱠᱚᱣᱟᱜ ᱞᱚᱦᱚᱠ ᱡᱟᱹᱨᱤ ᱦᱟᱯᱟ᱾ ᱵᱚᱭᱦᱟ ᱠᱚ, ᱟᱵᱚ ᱜᱮ ᱯᱳᱭᱞᱳ ᱫᱟᱢᱤᱱᱤᱠᱳ ᱨᱮ ᱚᱲᱟᱜ ᱫᱩᱣᱟᱹᱨ ᱵᱚᱱ ᱛᱮᱭᱟᱨ ᱠᱟᱛᱮ ᱵᱚᱱ ᱛᱟᱦᱮᱸ ᱠᱟᱱᱟ᱾ ᱠᱩᱞ ᱵᱟᱱᱟ ᱥᱟᱶ ᱛᱟᱯᱟᱢ ᱠᱟᱛᱮ, ᱵᱤᱨ ᱵᱩᱨᱩ ᱢᱟᱜ ᱠᱟᱛᱮ, ᱠᱷᱮᱛ ᱦᱟᱥᱟ ᱵᱚᱱ ᱵᱮᱱᱟᱣ ᱞᱮᱫᱟ᱾ ᱵᱚᱦᱚᱜ ᱨᱮᱱᱟᱝ ᱩᱫᱽᱜᱟᱹᱨ ᱡᱟᱸᱜᱟ ᱨᱮ ᱡᱚᱨᱚ ᱠᱟᱛᱮ, ᱦᱚᱲᱢᱚ ᱢᱟᱭᱟᱢ ᱫᱟᱜ ᱠᱟᱛᱮ ᱟᱨᱡᱟᱣ ᱞᱮᱫᱟ ᱵᱚᱱ ᱥᱚᱱᱟ ᱵᱟᱨᱟᱵᱟᱨᱤ ᱫᱷᱚᱱ ᱫᱩᱨᱤᱵᱽ᱾ ᱢᱮᱱᱠᱷᱟᱱ ᱵᱚᱭᱦᱟ ᱠᱚ, ᱵᱤᱨ ᱵᱩᱨᱩ ᱨᱮᱱᱟᱝ ᱡᱚ ᱵᱤᱞᱤ ᱵᱮᱜᱚᱨ ᱱᱤᱛᱚᱜ ᱫᱚ ᱥᱟᱱᱟᱢᱟᱜ ᱜᱮᱵᱚᱱ ᱨᱮᱡ ᱦᱚᱪᱚ ᱟᱠᱟᱱᱟ ᱩᱱᱠᱩ ᱠᱤᱥᱟᱹᱬ ᱥᱩᱫᱽᱠᱷᱳᱨ ᱢᱚᱦᱟᱡᱚᱱ ᱟᱨ ᱡᱚᱢᱤᱫᱟᱨ ᱠᱚ ᱴᱷᱮᱱ᱾ ᱵᱚᱭᱦᱟ ᱠᱚ, ᱛᱮᱦᱮᱧ ᱠᱤᱨᱭᱟᱹ ᱦᱟᱛᱟᱣ ᱦᱩᱭᱩᱜ ᱛᱟᱵᱚᱱᱟ᱾ ᱠᱤᱨᱭᱟᱹ ᱦᱟᱛᱟᱣ ᱦᱩᱭᱩᱜ ᱛᱟᱵᱚᱱᱟ, ᱩᱱᱠᱩ ᱞᱟᱜᱟ ᱯᱷᱟᱨᱟᱠ ᱠᱚ ᱦᱩᱭᱩᱜ ᱛᱟᱵᱚᱱᱟ, ᱩᱱᱠᱩ ᱠᱤᱥᱟᱹᱬ ᱥᱩᱫᱽᱠᱷᱳᱨ ᱢᱚᱦᱟᱡᱚᱱ ᱠᱚ᱾ ᱟᱫᱚ ᱵᱟᱝᱵᱚᱱ ᱥᱟᱦᱟᱣᱟ ᱟᱸᱫᱟᱜ ᱟᱨ ᱠᱚᱪᱞᱚᱱ, ᱵᱟᱝᱵᱚᱱ ᱥᱟᱦᱟᱣᱟ ᱵᱮᱡᱟᱹᱛᱤ ᱥᱟᱦᱮᱵᱟᱜ ᱞᱚᱦᱚᱠ ᱡᱟᱹᱨᱤ᱾ ᱛᱟᱦᱚᱞᱮ ᱪᱮᱫ ᱵᱚᱱ ᱪᱤᱠᱟᱹᱭᱟ? ᱪᱤᱠᱟᱹ ᱛᱮᱵᱚᱱ ᱵᱟᱧᱪᱟᱜᱼᱟ? ᱛᱟᱯᱟᱢᱟᱵᱚᱱ᱾ ᱥᱩᱵᱟᱹ ᱵᱟᱹᱵᱩ, ᱟᱢ ᱜᱮ ᱞᱟᱹᱭ ᱟᱵᱚᱱ ᱢᱮ᱾ ᱢᱟ, ᱞᱟᱹᱭ ᱟᱵᱚᱱ ᱢᱮ᱾ ᱵᱚᱭᱦᱟ ᱠᱚ, ᱟᱵᱚᱣᱟᱜ ᱚᱲᱟᱜ ᱨᱮ ᱛᱟᱦᱮᱸ ᱠᱟᱱᱟ ᱥᱩᱞᱩᱠ ᱱᱤᱨᱟᱹᱭ᱾ ᱥᱟᱱᱟᱢ ᱦᱚᱲᱟᱜ ᱢᱚᱪᱟ ᱨᱮ ᱛᱟᱦᱮᱸ ᱠᱟᱱᱟ ᱨᱚᱢᱚᱡᱽ ᱞᱟᱸᱫᱟ, ᱡᱤᱣᱤ ᱨᱮ ᱛᱟᱦᱮᱸ ᱠᱟᱱᱟ ᱨᱟᱹᱥᱠᱟᱹ᱾ ᱢᱮᱱᱠᱷᱟᱱ ᱥᱟᱱᱟᱢᱟᱜ ᱨᱟᱹᱥᱠᱟᱹ ᱥᱤᱵᱚᱲ ᱪᱟᱵᱟ ᱠᱮᱫᱟ ᱠᱚ ᱩᱱᱠᱩ ᱠᱤᱥᱟᱹᱬ ᱥᱩᱫᱽᱠᱷᱳᱨ ᱢᱚᱦᱟᱡᱚᱱ ᱟᱨ ᱵᱮᱡᱟᱹᱛᱤ ᱯᱩᱸᱰ ᱦᱟᱨᱛᱟ ᱵᱤᱫᱮᱥᱤ᱾ ᱜᱚᱴᱟ ᱫᱟᱢᱤᱱᱤᱠᱳ ᱨᱮ ᱮᱦᱚᱵ ᱟᱠᱟᱫᱟ ᱠᱚ ᱞᱚᱦᱚᱠ ᱡᱟᱹᱨᱤ ᱟᱨ ᱱᱟᱦᱟᱪᱟᱨ᱾ ᱩᱱᱠᱩᱣᱟᱜ ᱞᱟᱞᱚᱪ ᱥᱮᱸᱜᱮᱞ ᱛᱮ ᱨᱟᱯᱟᱜ ᱨᱚᱸᱜᱚᱜ ᱠᱟᱱᱟ ᱠᱚ ᱟᱵᱚᱨᱤᱱ ᱵᱟᱦᱟ ᱵᱟᱨᱟᱵᱟᱨᱤ ᱟᱭᱳ ᱢᱤᱥᱨᱟ ᱠᱚ᱾ ᱢᱮᱱᱠᱷᱟᱱ ᱪᱮᱫᱟᱜ ᱛᱮᱦᱮᱧ ᱱᱚᱝᱠᱟᱱ ᱫᱚᱥᱟ ᱛᱟᱵᱚᱱ? ᱪᱮᱫᱟᱜ ᱱᱤᱛ ᱦᱚᱸ ᱵᱤᱫᱮᱥᱤᱭᱟᱜ ᱠᱚᱪᱞᱚᱱ ᱥᱟᱦᱟᱣ ᱠᱟᱛᱮ ᱢᱮᱱᱟᱜ ᱵᱚᱱᱟ? ᱥᱟᱱᱛᱟᱲ ᱵᱚᱭᱦᱟ ᱠᱚᱣᱟᱜ ᱠᱚᱲᱟᱢ ᱨᱮᱜᱮ ᱟᱫᱚ ᱫᱟᱲᱮ ᱫᱚ ᱪᱟᱵᱟ ᱩᱛᱟᱹᱨ ᱟᱠᱟᱱᱟ᱾ ᱰᱩᱝᱨᱤ ᱵᱟᱝ ᱠᱚ ᱫᱷᱟᱥᱠᱟᱣ ᱮᱫᱟ, ᱵᱤᱨ ᱵᱟᱝ ᱠᱚ ᱢᱟᱜ ᱮᱫᱟ, ᱠᱩᱞ ᱛᱟᱹᱨᱩᱵ ᱥᱟᱢᱟᱝ ᱨᱮ ᱵᱟᱝ ᱠᱚ ᱛᱤᱸᱜᱩᱱ ᱠᱟᱱᱟ, ᱵᱟᱝ ᱠᱚ ᱚᱨ ᱯᱟᱲᱟᱜ ᱮᱫ ᱛᱟᱠᱚᱣᱟ ᱩᱱᱠᱩᱣᱟᱜ ᱢᱚᱪᱟ᱾ ᱥᱟᱱᱛᱟᱲ ᱠᱚ ᱠᱤ ᱛᱮᱦᱮᱧ ᱠᱚ ᱦᱤᱲᱤᱧ ᱪᱟᱵᱟ ᱠᱮᱫᱟ ᱟᱜᱼᱥᱟᱨ ᱠᱟᱹᱯᱤ ᱥᱟᱵ, ᱞᱟᱴᱷᱤ ᱥᱟᱵ? ᱵᱟᱝ, ᱵᱟᱝ, ᱵᱟᱝᱞᱮ ᱦᱤᱲᱤᱧ ᱟᱠᱟᱫᱟ᱾ ᱛᱚᱵᱮ ᱪᱮᱫᱟᱜ ᱵᱟᱝ ᱵᱚᱱ ᱛᱤᱸᱜᱩᱱᱟ ᱩᱱᱠᱩ ᱱᱟᱦᱟᱪᱟᱨᱤ ᱵᱤᱫᱮᱥᱤ ᱥᱮᱛᱟ ᱠᱚᱣᱟᱜ ᱥᱟᱢᱟᱝ ᱨᱮ ᱵᱚᱭᱦᱟ ᱠᱚ? ᱟᱫᱚ ᱱᱚᱝᱠᱟ ᱛᱤᱱᱟᱹᱜ ᱫᱤᱱ ᱵᱚᱱ ᱨᱚᱰᱚᱡ ᱦᱚᱪᱚᱜᱼᱟ, ᱛᱤᱱᱟᱹᱜ ᱫᱤᱱ ᱵᱚᱱ ᱠᱚᱪᱞᱚᱱ ᱦᱚᱪᱚᱜᱼᱟ? ᱵᱚᱭᱦᱟ ᱠᱚ, ᱱᱚᱣᱟ ᱫᱟᱨᱟᱢ ᱦᱩᱭᱩᱜ ᱛᱟᱵᱚᱱ ᱠᱷᱟᱱ ᱡᱤᱣᱤ ᱛᱮᱦᱮᱧ ᱫᱚ ᱟᱞᱟᱭ ᱦᱩᱭᱩᱜ ᱛᱟᱵᱚᱱᱟ, ᱜᱩᱡᱩᱜ ᱦᱩᱭᱩᱜ ᱛᱟᱵᱚᱱᱟ᱾ ᱮᱱᱛᱮ ᱨᱮᱦᱚᱸ ᱟᱵᱚ ᱫᱚ ᱵᱟᱝ ᱵᱚᱱ ᱯᱟᱹᱪᱚᱜᱼᱟ, ᱮᱱᱛᱮ ᱨᱮᱦᱚᱸ ᱟᱵᱚ ᱫᱚ ᱵᱟᱝ ᱵᱚᱱ ᱛᱟᱦᱮᱱᱟ ᱩᱱᱠᱩ ᱥᱮᱛᱟ ᱠᱚᱣᱟᱜ ᱡᱟᱸᱜᱟ ᱞᱟᱛᱟᱨ ᱨᱮᱫᱚ᱾ ᱵᱟᱧᱪᱟᱣ ᱠᱟᱛᱮ ᱛᱟᱦᱮᱱ ᱦᱩᱭᱩᱜ ᱛᱟᱵᱚᱱ ᱠᱷᱟᱱ, ᱵᱚᱭᱦᱟ ᱠᱚ, ᱛᱮᱦᱮᱧ ᱫᱚ ᱢᱟᱹᱱᱢᱤ ᱞᱮᱠᱟ ᱠᱟᱛᱮ ᱵᱟᱧᱪᱟᱣ ᱛᱟᱦᱮᱱ ᱦᱩᱭᱩᱜ ᱛᱟᱵᱚᱱᱟ, ᱰᱟᱝᱨᱤ ᱞᱮᱠᱟ ᱠᱟᱛᱮ ᱫᱚ ᱵᱟᱝ, ᱮᱠᱟᱞ ᱵᱟᱝ᱾ ᱡᱤᱣᱤ ᱟᱞᱟᱭ ᱞᱟᱹᱜᱤᱫ ᱟᱞᱮ ᱫᱚ ᱛᱮᱭᱟᱨ ᱢᱮᱱᱟᱜ ᱞᱮᱭᱟ᱾ ᱵᱚᱭᱦᱟ ᱠᱚ, ᱛᱮᱦᱮᱧ ᱫᱚ ᱢᱟᱨᱟᱝ ᱵᱩᱨᱩ ᱧᱩᱢ ᱠᱟᱛᱮ ᱥᱩᱱᱩᱢ ᱥᱤᱸᱫᱩᱨ ᱵᱚᱱ ᱟᱬᱜᱚᱭᱟ᱾ ᱱᱚᱣᱟ ᱫᱟᱢᱤᱱᱤ ᱠᱚ ᱠᱷᱚᱱ ᱞᱟᱜᱟ ᱠᱚᱣᱟ ᱵᱚᱱ ᱡᱚᱢᱤᱫᱟᱨ ᱢᱟᱦᱟᱡᱚᱱ ᱠᱚ, ᱞᱟᱜᱟ ᱠᱚᱣᱟ ᱵᱚᱱ ᱩᱱᱠᱩ ᱵᱤᱫᱮᱥᱤ ᱨᱤᱱ ᱡᱟᱸᱜᱟ ᱡᱟᱞ ᱥᱮᱛᱟ ᱟᱨ ᱯᱩᱸᱰ ᱦᱟᱨᱛᱟ ᱥᱟᱦᱮᱵᱽ᱾ ᱡᱤᱣᱤ ᱪᱟᱞᱟᱜ, ᱢᱟᱭᱟᱢ ᱞᱤᱸᱜᱤ, ᱟᱫᱚ ᱵᱟᱵᱚᱱ ᱵᱟᱛᱟᱣᱟ᱾ ᱮᱦᱚᱵᱟᱵᱚᱱ, ᱮᱦᱚᱵᱟᱵᱚᱱ ᱦᱩᱞ᱾ ᱱᱚᱜᱼᱚᱭ ᱱᱚᱣᱟ ᱥᱟᱨᱡᱚᱢ ᱜᱤᱨᱟᱹ ᱜᱮ ᱦᱩᱭ ᱦᱚᱪᱚᱣᱟᱱ ᱦᱩᱞ ᱨᱮᱱᱟᱜ ᱢᱤᱫᱴᱟᱝ ᱱᱤᱥᱟᱹᱱ᱾ ᱦᱩᱞ ᱜᱮᱵᱚᱱ ᱮᱦᱚᱵᱟ, ᱦᱩᱞ᱾ ᱢᱟᱨᱟᱝ ᱵᱩᱨᱩ ᱧᱩᱢ ᱛᱮ ᱦᱩᱞ ᱜᱮ ᱦᱩᱭᱩᱜᱼᱟ ᱟᱵᱚᱣᱟᱜ ᱢᱟᱱᱛᱷᱟᱱ᱾ ᱡᱟᱠ, ᱥᱤᱫᱩ ᱠᱟᱹᱱᱦᱩ ᱛᱟᱹᱠᱤᱱᱟᱜ ᱡᱟᱨᱣᱟ ᱨᱮ ᱥᱮᱱ ᱠᱟᱛᱮ ᱢᱚᱱᱮ ᱫᱚ ᱟᱹᱰᱤ ᱨᱟᱣᱟᱞ ᱜᱤᱧ ᱟᱹᱭᱠᱟᱹᱣ ᱠᱮᱫᱟ ᱜᱚ᱾ ᱦᱮᱸᱫᱟ ᱵᱟᱹᱵᱩ, ᱮᱱᱠᱷᱟᱱ ᱨᱩᱯᱩ ᱥᱤᱝ ᱢᱟᱦᱟᱡᱚᱱ ᱫᱚ ᱪᱮᱫ ᱥᱩᱫ ᱜᱮ ᱵᱟᱝ ᱮᱢᱚᱜ ᱦᱩᱭᱩᱜ ᱛᱟᱞᱟᱝᱟ? ᱵᱟᱝ ᱜᱚ ᱵᱟᱝ, ᱵᱟᱞᱟᱝ ᱮᱢᱟᱭᱟ᱾ ᱥᱤᱫᱷᱩᱣᱟᱜ ᱠᱟᱛᱷᱟ ᱟᱸᱡᱚᱢ ᱠᱟᱛᱮ ᱱᱤᱛ ᱦᱚᱸ ᱨᱟᱹᱜᱤ ᱥᱮᱸᱜᱮᱞ ᱤᱧᱟᱜ ᱢᱟᱭᱟᱢ ᱨᱮ ᱪᱷᱚᱞᱠᱟᱣ ᱮᱱᱮᱡ ᱠᱟᱱᱟ᱾ ᱱᱩᱠᱩ ᱢᱟᱦᱟᱡᱚᱱ ᱠᱚᱫᱚ᱾ ᱮ ᱵᱮᱴᱟ, ᱚᱱᱟ ᱰᱷᱩᱞᱟᱹ ᱠᱟᱸᱛ ᱨᱮᱢ ᱴᱮᱸᱰᱟᱨ ᱟᱠᱟᱫ ᱛᱟᱲᱣᱟᱨᱤ ᱫᱚ ᱚᱠᱟ ᱠᱷᱚᱱᱮᱢ ᱟᱹᱜᱩ ᱟᱠᱟᱫᱟ? ᱵᱟᱨᱦᱮᱴ ᱵᱟᱡᱟᱨ ᱠᱷᱚᱱ ᱜᱚ, ᱵᱟᱨᱦᱮᱴ ᱵᱟᱡᱟᱨ ᱠᱷᱚᱱ᱾ ᱱᱩᱱ ᱢᱟᱨᱟᱝ ᱛᱟᱲᱣᱟᱨᱤ ᱫᱚ ᱵᱮᱴᱟ ᱪᱮᱫ ᱠᱟᱹᱢᱤ ᱨᱮᱢ ᱞᱟᱜᱟᱣᱟ? ᱵᱤᱨ ᱨᱮᱢᱟ ᱠᱩᱞ, ᱛᱟᱹᱨᱩᱵ ᱟᱨ ᱦᱟᱰᱜᱟᱨ ᱠᱚᱣᱟᱜ ᱵᱚᱛᱚᱨ᱾ ᱛᱤᱨᱮ ᱜᱟᱹᱭ, ᱢᱤᱦᱩ, ᱢᱮᱨᱚᱢ ᱜᱩᱯᱤᱧ ᱤᱫᱤ ᱠᱚᱣᱟ, ᱩᱱᱨᱮ ᱱᱚᱣᱟ ᱫᱚᱧ ᱥᱚᱸᱜᱮ ᱛᱚᱨᱟᱭᱟ, ᱵᱩᱡᱷᱟᱹᱣ ᱜᱚ? ᱢᱤᱦᱩ ᱢᱮᱨᱚᱢ ᱠᱚᱫᱚ ᱫᱟᱨᱮ ᱯᱟᱞᱦᱟᱧ ᱢᱟᱜ ᱟᱠᱚᱣᱟ ᱟᱨ ᱦᱟᱰᱜᱟᱨ ᱠᱷᱚᱱᱤᱧ ᱫᱩᱜ ᱠᱚᱣᱟ᱾ ᱮ ᱵᱮᱴᱟ, ᱟᱹᱰᱤ ᱧᱤᱫᱟᱹᱭᱮᱱᱟ᱾ ᱫᱚ ᱟᱹᱵᱩᱠ ᱦᱤᱡᱩᱜ ᱢᱮ, ᱠᱮᱫᱳᱜ ᱵᱟᱲᱟ ᱠᱟᱛᱮ ᱞᱟᱝ ᱡᱤᱨᱟᱹᱣ ᱠᱚᱜᱼᱟ᱾ ᱦᱳᱭ ᱜᱚ, ᱢᱟ, ᱫᱟᱠᱟ ᱞᱩᱭ ᱢᱮ᱾ ᱤᱧ ᱫᱚ ᱛᱤ ᱡᱟᱸᱜᱟᱧ ᱟᱹᱵᱩᱠ ᱦᱤᱡᱩᱜ ᱠᱟᱱᱟ᱾ ᱦᱳᱭ ᱵᱮᱴᱟ, ᱞᱚᱜᱚᱱ ᱟᱹᱨᱩᱵ ᱦᱤᱡᱩᱜ ᱢᱮ᱾ ᱦᱮᱸ, ᱦᱮᱸ᱾ ᱟᱹᱰᱤ ᱵᱟᱹᱡᱟᱹᱞ᱾ ᱵᱟᱹᱡᱟᱹᱞ, ᱱᱚᱣᱟ ᱰᱩᱝᱨᱤ ᱟᱲᱮ ᱨᱮ ᱟᱹᱰᱤ ᱡᱩᱰᱟᱹᱥᱤ ᱛᱤᱨᱭᱳᱢ ᱚᱨᱚᱝ ᱡᱚᱝ ᱠᱟᱱ ᱫᱚ, ᱦᱮᱸ? ᱦᱮᱸ, ᱪᱮᱫ ᱤᱧ ᱪᱤᱠᱟᱹᱭᱟ ᱢᱟᱦᱟᱡᱚᱱ? ᱥᱟᱱᱟᱢ ᱡᱩᱢᱤ ᱡᱟᱜᱟ ᱡᱚᱛᱚ ᱢᱟᱢ ᱦᱟᱛᱟᱣ ᱟᱠᱟᱫ, ᱚᱱᱟᱛᱮ ᱢᱚᱱᱮ ᱨᱟᱹᱥᱠᱟᱹ ᱛᱮ ᱛᱤᱨᱭᱳᱧ ᱚᱨᱚᱝ ᱡᱚᱝ ᱠᱟᱱᱟ᱾ ᱟᱨ ᱜᱟᱹᱭ, ᱢᱤᱦᱩ, ᱢᱮᱨᱚᱢᱤᱧ ᱜᱩᱯᱤ ᱵᱟᱲᱟᱭᱮᱫ ᱠᱚᱣᱟ᱾ ᱟᱸᱡᱚᱢ ᱟᱠᱟᱫᱟᱹᱧ ᱵᱟᱝᱢᱟ ᱟᱢᱤᱡ ᱢᱤᱫᱴᱟᱝ ᱠᱟᱹᱨᱤ ᱜᱟᱹᱭ ᱢᱮᱱᱟᱭᱟ᱾ ᱦᱳᱭ ᱢᱟᱦᱟᱡᱚᱱ, ᱩᱱᱤᱭᱟᱜ ᱛᱚᱣᱟ ᱜᱮᱛᱚ ᱮᱸᱜᱟ ᱦᱚᱱ ᱞᱤᱧ ᱧᱩ ᱵᱟᱲᱟᱭᱮᱫ ᱠᱟᱱᱟ᱾ ᱦᱟᱯᱮ ᱱᱟᱜ ᱤᱧ ᱧᱩ ᱦᱚᱪᱚᱭᱮᱫ ᱵᱤᱱᱟ᱾ ᱵᱟᱹᱡᱟᱹᱞ, ᱩᱱᱤ ᱠᱟᱹᱨᱤ ᱜᱟᱹᱭ ᱫᱚ ᱤᱢᱟᱹᱧ ᱵᱤᱱ᱾ ᱟᱨᱮ, ᱛᱚᱣᱟ ᱧᱩ ᱟᱹᱰᱤ ᱞᱮ ᱦᱟᱨᱚᱱᱚᱜ ᱠᱟᱱᱟ, ᱦᱮᱸ? ᱦᱮᱸ, ᱚᱱᱟᱛᱮ ᱛᱷᱚᱲᱟ ᱥᱩᱫ ᱦᱚᱸ ᱜᱷᱟᱴᱟᱜ ᱛᱟᱹᱵᱤᱱᱟ᱾ ᱱᱚᱣᱟ ᱫᱟᱣ ᱫᱚ ᱯᱩᱪᱩᱡ ᱦᱚᱪᱚ ᱫᱚ ᱵᱟᱝ ᱜᱟᱱᱚᱜᱼᱟ᱾ ᱱᱚᱣᱟ ᱫᱟᱣ ᱫᱚ ᱯᱩᱪᱩᱡ ᱦᱚᱪᱚ ᱫᱚ ᱵᱟᱝ ᱜᱟᱱᱚᱜᱼᱟ᱾ ᱴᱷᱤᱠ ᱜᱮᱭᱟ ᱢᱟᱦᱟᱡᱚᱱ, ᱮᱢᱟᱢᱟᱹᱧ᱾ ᱜᱟᱯᱟ ᱛᱤᱠᱤᱱ ᱴᱷᱤᱠ ᱱᱚᱣᱟ ᱰᱩᱝᱨᱤ ᱥᱮᱫ ᱜᱮ ᱦᱤᱡᱩᱜ ᱢᱮ᱾ ᱦᱮᱸ, ᱟᱫᱚ ᱱᱟᱜ ᱠᱷᱟᱱᱤᱧ ᱛᱤᱭᱟᱹᱜ ᱜᱚᱫ ᱟᱢᱟ᱾ ᱛᱤᱠᱤᱱ, ᱦᱮᱸ? ᱮᱢᱚᱜ ᱛᱮᱜᱮ ᱦᱩᱭᱩᱜ ᱛᱟᱢᱟ᱾ ᱵᱟᱝ ᱮᱢ ᱠᱟᱛᱮ ᱠᱤ ᱯᱟᱨᱟᱝᱜᱚᱛ ᱢᱮᱱᱟᱜ ᱛᱟᱢᱟ? ᱵᱷᱟᱜᱮ ᱵᱷᱟᱜᱮ ᱛᱮ ᱵᱟᱢ ᱤᱢᱟᱹᱧ ᱠᱷᱟᱱ ᱡᱳᱨ ᱠᱟᱛᱮ ᱦᱟᱛᱟᱣ ᱦᱩᱭᱩᱜ ᱛᱤᱧᱟ᱾ ᱦᱟᱛᱟᱣ ᱫᱚ ᱟᱡᱷᱟᱴ ᱜᱮ ᱵᱟᱝ ᱠᱟᱱᱟ᱾ ᱦᱮᱸ, ᱵᱟᱹᱡᱟᱹᱞ᱾ ᱦᱮᱸ, ᱢᱟ ᱮᱱᱠᱷᱟᱱ, ᱦᱮᱸ? ᱜᱟᱯᱟ ᱛᱤᱠᱤᱱ ᱫᱚᱧ ᱦᱤᱡᱩᱜᱼᱟ, ᱦᱳᱭ ᱥᱮ? ᱥᱩᱫ ᱠᱷᱟᱢᱟᱨ, ᱵᱟᱴᱯᱟᱲ ᱢᱟᱦᱟᱡᱚᱱ, ᱜᱟᱯᱟ ᱦᱤᱡᱩᱜ ᱢᱮ᱾ ᱜᱟᱯᱟ ᱜᱮ ᱟᱢ ᱫᱚᱞᱟᱝ ᱪᱷᱩᱴᱤ ᱜᱚᱫ ᱠᱟᱢᱟ᱾ ᱟᱨ ᱛᱤᱥ ᱦᱚᱸ ᱥᱩᱫ ᱡᱚᱢ ᱞᱟᱹᱜᱤᱫ ᱟᱞᱟᱝ ᱫᱚ ᱵᱟᱝ ᱞᱟᱜᱟᱨ ᱞᱟᱜᱟᱨᱚᱜ ᱛᱟᱢᱟ᱾ ᱜᱟᱯᱟ ᱛᱤᱠᱤᱱ᱾ ᱱᱚᱣᱟ ᱵᱷᱟᱸᱜᱟᱴ ᱵᱷᱩᱜᱟᱹᱜ ᱨᱮᱜᱮ ᱛᱟᱨᱣᱟᱲᱤ ᱫᱚᱧ ᱩᱠᱩ ᱫᱚᱦᱚ ᱞᱮᱜᱮ᱾ ᱮᱱᱠᱷᱟᱱ ᱚᱠᱚᱭ ᱦᱚᱸ ᱵᱟᱠᱚ ᱧᱮᱞ ᱧᱟᱢᱟ᱾ ᱟᱨ ᱨᱩᱯᱩ ᱥᱤᱝ ᱫᱚ ᱱᱚᱰᱮ ᱜᱤᱧ ᱟᱸᱰᱮᱡ ᱟᱹᱜᱩᱭᱮᱭᱟ᱾ ᱟᱨ ᱛᱮᱦᱮᱧ ᱜᱮ, ᱛᱮᱦᱮᱧ ᱜᱮ ᱟᱹᱯᱩᱧ ᱛᱤᱧᱟᱜ ᱨᱤᱱ ᱫᱚ ᱟᱭᱟᱜ ᱢᱟᱭᱟᱢ ᱛᱮᱧ ᱦᱟᱞᱟ ᱨᱩᱣᱟᱹᱲᱟ᱾ ᱮ ᱵᱟᱹᱡᱟᱹᱞ ᱵᱟᱹᱵᱩ, ᱚᱱᱟ ᱵᱷᱟᱸᱜᱟᱴ ᱠᱚᱨᱮ ᱫᱚ ᱪᱮᱫ ᱮᱢ ᱩᱭᱩᱝ ᱵᱟᱲᱟᱭᱮᱫ ᱠᱟᱱᱟ? ᱦᱚᱯᱚᱱ ᱵᱟ, ᱦᱚᱞᱟ ᱢᱤᱫᱴᱟᱝ ᱢᱟᱫᱟᱨᱜᱚᱢ ᱡᱚ ᱱᱚᱛᱮ ᱨᱮᱜᱤᱧ ᱩᱠᱩ ᱫᱚᱦᱚ ᱞᱮᱫᱟ, ᱚᱱᱟᱜᱤᱧ ᱥᱮᱸᱫᱽᱨᱟᱭᱮᱫᱟ᱾ ᱟᱫᱚᱢ ᱧᱟᱢ ᱠᱮᱫᱟ ᱥᱮ ᱵᱟᱝ? ᱵᱟᱝ, ᱜᱩᱰᱩ ᱛᱟᱹᱱᱤᱡ ᱠᱚ ᱟᱹᱛᱠᱤᱨ ᱠᱮᱫᱟ ᱡᱟᱹᱱᱤᱡ᱾ ᱟᱨ ᱜᱩᱯᱤ ᱠᱚᱲᱟ ᱠᱚᱫᱚ ᱵᱟᱹᱧ ᱟᱹᱭᱠᱟᱹᱣᱮᱫ ᱠᱚᱫᱚ? ᱰᱩᱝᱨᱤ ᱨᱮᱭᱟᱜ ᱩᱛᱛᱚᱨ ᱱᱟᱠᱷᱟ ᱥᱮᱫ ᱠᱚ ᱥᱮᱱ ᱟᱠᱟᱱᱟ᱾ ᱤᱧ ᱦᱚᱸ ᱚᱱᱛᱮ ᱜᱤᱧ ᱪᱟᱞᱟᱜ ᱠᱟᱱᱟ᱾ ᱟᱪᱪᱷᱟ, ᱢᱟ ᱮᱱᱠᱷᱟᱱ᱾ ᱤᱧ ᱫᱚ ᱱᱟᱜ ᱠᱷᱟᱱ ᱛᱤᱨᱭᱳᱧ ᱚᱨᱚᱝ ᱞᱮᱜᱮ᱾ ᱵᱟᱹᱡᱟᱹᱞ ᱵᱟᱹᱵᱩ, ᱟᱢᱟᱜ ᱛᱤᱨᱭᱳ ᱟᱸᱡᱚᱢ ᱛᱮ ᱛᱤᱸᱜᱩ ᱦᱩᱭᱮᱱ ᱛᱤᱧᱟ᱾ ᱥᱟᱹᱨᱤ ᱠᱟᱛᱷᱟ ᱞᱟᱹᱭᱛᱮ ᱪᱮᱫ, ᱟᱢᱟᱜ ᱛᱤᱨᱭᱳ ᱚᱨᱚᱝ ᱤᱧ ᱟᱸᱡᱚᱢ ᱞᱮᱠᱷᱟᱱ ᱥᱮᱫᱟᱭ ᱰᱟᱺᱜᱩᱣᱟᱹ ᱵᱤᱫᱟᱹᱞ ᱨᱮᱭᱟᱜ ᱠᱟᱛᱷᱟ ᱠᱚᱧ ᱫᱤᱥᱟᱹ ᱨᱩᱣᱟᱹᱲ ᱛᱮ ᱢᱚᱱᱮ ᱡᱤᱣᱤ ᱨᱮ ᱰᱟᱺᱜᱩᱣᱟᱹ ᱞᱮᱠᱟᱧ ᱟᱴᱠᱟᱨᱟ᱾ ᱥᱟᱹᱨᱤᱜᱮ ᱵᱟᱹᱡᱟᱹᱞ ᱵᱟᱹᱵᱩ, ᱟᱢ ᱞᱮᱠᱟᱱ ᱛᱤᱨᱭᱳ ᱚᱨᱚᱝ ᱨᱩᱥᱤᱠᱟ ᱫᱚ ᱱᱤᱭᱟᱹ ᱦᱟᱲᱟᱢ ᱩᱢᱮᱨ ᱨᱮᱦᱚᱸ ᱟᱹᱣᱨᱤᱧ ᱧᱮᱞ ᱠᱚᱣᱟ᱾ ᱥᱟᱹᱵᱟᱹᱥ ᱵᱟᱹᱡᱟᱹᱞ, ᱥᱟᱹᱵᱟᱹᱥ᱾ ᱨᱩᱥᱤᱠᱟ ᱠᱟᱱᱟᱢ ᱵᱚᱴᱷᱮ᱾ ᱚᱨᱚᱝ ᱢᱮ, ᱢᱟ ᱚᱨᱚᱝ ᱢᱮ᱾ ᱤᱧ ᱫᱩᱧ ᱥᱮᱱ ᱞᱮᱱ ᱜᱮ᱾ ᱮᱭ, ᱵᱟᱹᱡᱟᱹᱞ, ᱵᱟᱹᱡᱟᱹᱞ, ᱟᱹᱰᱤ ᱛᱟᱹᱯᱤᱥ ᱛᱤᱨᱭᱳᱢ ᱚᱨᱚᱝ ᱡᱚᱝ ᱠᱟᱱ ᱫᱚ, ᱦᱩᱸ? ᱦᱮᱸ, ᱪᱮᱫ ᱤᱧ ᱪᱤᱠᱟᱹᱭᱟ ᱢᱟᱦᱟᱡᱚᱱ? ᱱᱚᱣᱟ ᱛᱤᱨᱭᱳ ᱜᱮ ᱤᱧ ᱫᱚ ᱡᱤᱣᱮᱫ ᱨᱮ ᱫᱚᱦᱚ ᱟᱠᱟᱫᱤᱧᱟ᱾ ᱦᱩᱸ? ᱵᱟᱹᱧ ᱵᱩᱡᱷᱟᱹᱣ ᱞᱮᱫᱟ, ᱪᱮᱫ ᱮᱢ ᱢᱮᱱᱮᱫ ᱠᱟᱱᱟ? ᱦᱩᱸ, ᱴᱟᱠᱟ ᱪᱷᱟᱲᱟ ᱟᱢ ᱫᱚ ᱟᱨ ᱪᱮᱫ ᱦᱚᱸ ᱵᱟᱢ ᱵᱩᱡᱷᱟᱹᱣᱟ ᱢᱟᱦᱟᱡᱚᱱ᱾ ᱟᱨ ᱤᱧ ᱫᱚ ᱛᱤᱨᱮ ᱱᱚᱣᱟ ᱛᱤᱨᱭᱳᱧ ᱚᱨᱚᱝᱟ, ᱩᱱ ᱫᱚ ᱫᱟᱜ, ᱫᱟᱠᱟ, ᱫᱩᱠ, ᱛᱟᱠᱞᱤᱯ ᱥᱟᱱᱟᱢᱟᱜ ᱜᱤᱧ ᱦᱤᱲᱤᱧ ᱪᱟᱵᱟᱭᱟ᱾ ᱟᱹᱰᱤ ᱱᱟᱯᱟᱭ ᱠᱟᱛᱷᱟ, ᱱᱟᱯᱟᱭ ᱠᱟᱛᱷᱟ᱾ ᱮᱭ ᱵᱟᱹᱡᱟᱹᱞ, ᱟᱫᱚ ᱩᱠᱩᱨᱤᱡ ᱩᱱᱤ ᱠᱷᱟᱹᱨᱤ ᱜᱟᱹᱭ ᱫᱚ? ᱛᱮᱱᱤᱧ ᱤᱫᱤᱭᱮᱭᱟ᱾ ᱦᱟᱹᱱᱤ ᱛᱚ, ᱢᱟᱦᱟᱡᱚᱱ᱾ ᱦᱟᱹᱱᱤ, ᱦᱟᱹᱱᱤ᱾ ᱦᱟᱹᱱᱤ ᱦᱟᱸᱰᱮ ᱟᱹᱛᱤᱧ ᱠᱟᱱ ᱫᱚ, ᱵᱟᱢ ᱧᱮᱞ ᱧᱟᱢᱮ ᱠᱟᱱᱟ? ᱩᱠᱩᱨᱤᱡ, ᱵᱟᱹᱧ ᱧᱮᱞ ᱧᱟᱢᱮ ᱠᱟᱱ ᱫᱚ᱾ ᱦᱟᱹᱱᱤ, ᱦᱟᱹᱱᱤ᱾ ᱟᱨᱟᱜ ᱰᱟᱝᱨᱟ ᱯᱟᱱᱛᱮ ᱨᱮ ᱟᱹᱛᱤᱧ ᱠᱟᱱ᱾ ᱚ, ᱚ, ᱚ᱾ ᱟᱹᱰᱤ ᱱᱟᱯᱟᱭᱮ ᱧᱮᱞᱚᱜ ᱠᱟᱱᱟ, ᱦᱮᱸ? ᱮᱭ ᱵᱟᱹᱡᱟᱹᱞ, ᱫᱳ, ᱞᱟᱜᱟ ᱟᱹᱜᱩᱣᱟᱹᱧ ᱢᱮ᱾ ᱢᱟᱦᱟᱡᱚᱱ, ᱫᱮᱞᱟ ᱟᱢᱜᱮ ᱚᱸᱰᱮ ᱜᱮ ᱫᱮᱞᱟ ᱥᱮ, ᱚᱸᱰᱮ ᱜᱮᱞᱟᱝ ᱪᱟᱞᱟᱣ ᱞᱮᱱ ᱜᱮ᱾ ᱛᱟᱹᱭ, ᱛᱟᱹᱭ ᱜᱮ ᱪᱚᱞᱚ᱾ ᱱᱤᱛᱚᱜ ᱟᱹᱛ ᱥᱮᱴᱮᱨ ᱟᱠᱟᱱᱟ᱾ ᱯᱩᱪᱩᱡ ᱦᱚᱪᱚ ᱵᱟᱝ ᱜᱟᱱᱚᱜᱼᱟ᱾ ᱯᱟᱸᱜᱟᱴ ᱵᱷᱩᱜᱟᱹᱜ ᱠᱷᱚᱱ ᱛᱟᱨᱣᱟᱲᱤᱧ ᱚᱰᱚᱝ ᱞᱮᱜᱮ᱾ ᱛᱟᱨᱣᱟᱲᱤᱧ ᱚᱰᱚᱝ ᱟᱠᱟᱫᱟ᱾ ᱥᱟᱫᱚᱢ ᱪᱮᱛᱟᱱ ᱫᱩᱲᱩᱵ ᱠᱟᱛᱮ ᱤᱧ ᱥᱮᱫ ᱮ ᱛᱮᱭᱟ ᱟᱠᱟᱫᱟ᱾ ᱦᱮᱸ, ᱱᱚᱣᱟ ᱫᱷᱟᱣ ᱨᱮᱜᱮ, ᱱᱚᱣᱟ ᱫᱷᱟᱣ ᱨᱮᱜᱮ, ᱱᱚᱣᱟ ᱫᱷᱟᱣ ᱨᱮᱜᱮ᱾ ᱦᱮᱡ! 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 ᱨᱩᱯᱥᱤᱝ ᱢᱟᱦᱟᱡᱚᱱ, ᱛᱮᱦᱮᱧ ᱫᱚ ᱟᱹᱯᱩᱱ ᱛᱤᱧᱟᱹᱜ ᱨᱤᱱᱤᱧ ᱦᱟᱞᱟ ᱟᱠᱟᱫᱟ᱾ ᱛᱮᱦᱮᱧ ᱫᱚ ᱨᱤᱱ ᱠᱷᱚᱱᱤᱧ ᱥᱟᱯᱷᱟᱭᱮᱱᱟ᱾ ᱨᱩᱯᱩᱥᱤᱝ ᱢᱟᱦᱟᱡᱚᱱ, ᱡᱟᱭᱡᱩᱜᱽ ᱞᱮᱠᱟ ᱛᱮᱦᱮᱧ ᱫᱚ ᱫᱷᱟᱹᱨᱛᱤ ᱠᱷᱚᱱᱤᱧ ᱪᱷᱩᱴᱤ ᱜᱚᱫ ᱠᱮᱫ ᱢᱮᱭᱟ᱾ ᱟᱨ ᱛᱟᱨᱣᱟᱲᱤ ᱫᱚ, ᱟᱨ ᱱᱤᱭᱟᱹ ᱛᱟᱨᱣᱟᱲᱤ ᱫᱚ ᱨᱩᱯᱩᱥᱤᱝ ᱢᱟᱦᱟᱡᱚᱱᱟᱜ ᱢᱟᱭᱟᱢ ᱛᱮ ᱜᱟᱵᱟᱣ ᱮᱱᱟ᱾ ᱟᱫᱚ ᱛᱤᱥ ᱦᱚᱸ, ᱛᱤᱥ ᱦᱚᱸ ᱥᱟᱫᱚᱢ ᱪᱮᱛᱟᱱ ᱨᱮ ᱠᱟᱢᱥᱟᱣ ᱠᱟᱛᱮ ᱦᱚᱲ ᱦᱚᱯᱚᱱ ᱫᱚ ᱵᱟᱢ ᱮᱲᱮ ᱫᱟᱲᱮᱭᱟᱠᱚᱣᱟ, ᱵᱟᱢ ᱮᱲᱮ ᱫᱟᱲᱮᱭᱟᱠᱚᱣᱟ᱾ ᱛᱚᱠᱚᱭ ᱵᱚᱞᱮ ᱛᱮ, ᱨᱩᱯᱩᱥᱤ ᱛᱟᱵᱚᱱ ᱫᱚᱢ ᱢᱟ ᱠᱮᱫᱮᱭᱟ᱾ ᱥᱤᱫᱚ ᱦᱩᱠᱩᱢ ᱛᱮ ᱱᱟᱜᱚ ᱠᱟᱹᱱᱩ ᱵᱚᱞᱮ ᱛᱮ, ᱨᱩᱯᱩᱥᱤ ᱛᱟᱵᱚᱱ ᱫᱚᱧ ᱢᱟ ᱠᱮᱫᱮᱭᱟ᱾ ᱛᱤᱨᱮ ᱛᱟᱢ ᱦᱟᱹᱲᱤ ᱵᱟᱡᱟᱞ ᱡᱟᱸᱜᱟ ᱨᱮ ᱛᱟᱢ ᱵᱤᱲᱤ, ᱱᱟᱫᱚᱢ ᱪᱟᱞᱟᱜ ᱠᱟᱱᱟ ᱵᱟᱡᱟᱞ ᱥᱤᱲᱤ ᱡᱮᱦᱮᱞ ᱛᱮ᱾ ᱜᱟᱭᱟᱱ ᱵᱟᱹᱡᱟᱹᱞ ᱯᱮ ᱟᱸᱡᱚᱢ ᱠᱮᱫ ᱛᱟᱵᱚᱱᱟ᱾ ᱱᱚᱣᱟ ᱫᱚᱭ ᱥᱟᱯᱲᱟᱣ ᱞᱮᱫᱟ ᱯᱚᱨᱤᱢᱚᱞ ᱦᱮᱢᱵᱨᱚᱢ, ᱚᱞ ᱟᱠᱟᱫᱟᱭ ᱫᱤᱞᱤᱯ ᱦᱮᱢᱵᱨᱚᱢ, ᱥᱟᱰᱮ ᱡᱚᱲᱟᱣ ᱨᱮᱫᱚᱭ ᱛᱟᱦᱮᱸ ᱠᱟᱱᱟ ᱨᱟᱵᱚᱱ ᱵᱟᱥᱠᱮ᱾ ᱟᱨ ᱢᱤᱫ ᱜᱷᱟᱹᱲᱤᱡ ᱛᱟᱭᱚᱢ ᱟᱨᱦᱚᱸ ᱟᱸᱡᱚᱢᱚᱜᱼᱟ᱾